ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱧᱮᱞ ᱫᱟᱲᱮᱭᱟᱜ ᱠᱟᱱᱟ ᱯᱮ ᱠᱩᱞᱦᱤ ᱟᱞᱮᱭᱟᱜ, ᱟᱨ ᱯᱩᱨᱟᱹ ᱛᱮᱦᱮᱧ ᱫᱚ ᱠᱩᱦᱲᱤ ᱟᱠᱟᱫᱼᱟᱭ, ᱯᱩᱨᱟᱹ ᱧᱩᱛ ᱜᱮ ᱧᱮᱞᱚᱜ ᱠᱟᱱᱟ᱾ ᱟᱨ ᱥᱮᱛᱟᱜ ᱨᱮ ᱧᱮᱞ ᱫᱟᱲᱮᱭᱟᱜ ᱠᱟᱱᱟ ᱯᱮ ᱛᱮᱦᱮᱧ ᱫᱚ ᱫᱟᱜ ᱞᱩ ᱦᱮᱡ ᱦᱩᱭ ᱟᱠᱟᱱᱟ ᱱᱟᱦᱟᱜ᱾ ᱱᱚᱛᱮ ᱧᱮᱞ ᱫᱟᱲᱮᱭᱟᱜ ᱠᱟᱱᱟ ᱵᱟᱹᱫᱽ ᱠᱚ ᱢᱮᱱᱟᱜᱼᱟ, ᱠᱷᱟᱝᱠᱚᱲ ᱥᱩᱨ ᱨᱮᱜᱮ ᱵᱟᱹᱫᱽ, ᱟᱨ ᱱᱚᱰᱮ ᱠᱚ ᱡᱟᱞᱟᱢ ᱟᱠᱟᱫᱼᱟ ᱡᱟᱛᱮ ᱥᱤᱢ ᱠᱚ ᱟᱞᱚ ᱠᱚ ᱡᱚᱢ ᱢᱟ, ᱚᱱᱟ ᱠᱷᱟᱹᱛᱤᱨ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱰᱷᱟᱝᱠᱚᱲ ᱟᱨ ᱫᱟᱜ ᱠᱚ ᱛᱟᱹᱞᱤᱧ ᱯᱮᱨᱮᱡ ᱮᱱᱟ, ᱧᱮᱞ ᱫᱟᱲᱮᱭᱟᱜ ᱠᱟᱱᱟ ᱱᱟᱦᱟᱜ ᱯᱮ᱾ ᱟᱨ ᱱᱚᱛᱮ ᱧᱮᱞ ᱯᱮ, ᱯᱩᱨᱟᱹ ᱛᱮᱦᱮᱧ ᱫᱚ ᱯᱩᱨᱟᱹ ᱥᱮᱛᱟᱜ ᱟᱠᱟᱱᱟ, ᱢᱟᱱᱮ 8ᱴᱟ ᱜᱟᱱ ᱵᱟᱡᱟᱜ ᱠᱟᱱ ᱨᱮᱦᱚᱸ ᱛᱮᱦᱮᱧ ᱫᱚ ᱢᱟᱱᱮ ᱵᱟᱭ ᱥᱤᱛᱩᱝ ᱟᱠᱟᱫᱼᱟ᱾ ᱱᱚᱜᱼᱚᱭ ᱛᱚᱨᱟ ᱠᱩᱦᱲᱤ ᱧᱩᱨᱮᱜᱼᱟᱭ ᱥᱚᱠᱛᱚ, ᱧᱮᱞ ᱫᱟᱲᱮᱭᱟᱜ ᱠᱟᱱᱟ ᱯᱮ᱾ ᱯᱩᱨᱟᱹ ᱜᱚᱴᱟ ᱧᱩᱛ ᱜᱮ ᱧᱮᱞᱚᱜ ᱠᱟᱱᱟ ᱟᱨ ᱫᱟᱜ ᱠᱚ ᱛᱟᱹᱞᱤᱧ ᱯᱮᱨᱮᱡ ᱦᱩᱭ ᱠᱮᱜᱼᱟ ᱞᱤᱧ᱾ ᱟᱨ ᱟᱹᱞᱤᱧᱟᱜ ᱯᱷᱮᱥ ᱛᱟᱹᱞᱤᱧ ᱧᱮᱞ ᱡᱚᱜᱽ ᱯᱮ ᱥᱮᱛᱟᱜ ᱨᱮᱱᱟᱜ ᱪᱮᱫ ᱞᱮᱠᱟ ᱧᱮᱞᱚᱜ ᱠᱟᱱᱟ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱦᱮᱡ ᱮᱱᱟᱞᱤᱧ ᱚᱲᱟᱜ ᱥᱮᱱ ᱱᱟᱦᱟᱜ᱾ ᱱᱚᱛᱮ ᱦᱚᱞᱟ ᱨᱮᱜᱮ ᱴᱮᱱᱴ ᱠᱚᱫᱚ ᱛᱚᱞ ᱵᱟᱲᱟ ᱦᱩᱭ ᱟᱠᱟᱫᱼᱟ ᱠᱚ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱝ ᱫᱚ ᱱᱚᱜᱼᱚᱭ ᱛᱚᱨᱟ ᱦᱮᱡ ᱥᱮᱴᱮᱨ ᱥᱮᱛᱟᱜ ᱨᱮᱱᱟᱜ ᱫᱟᱜ ᱧᱮᱞ ᱫᱟᱲᱮᱭᱟᱜ ᱠᱟᱱᱟ ᱯᱮ, ᱫᱟᱜ ᱧᱩ ᱡᱚᱠᱷᱟ᱾ ᱱᱚᱛᱮ ᱥᱤᱢ ᱠᱚ ᱧᱮᱞ ᱫᱟᱲᱮᱭᱟᱠᱚ ᱠᱟᱱᱟ ᱯᱮ, ᱫᱟᱬᱟ ᱵᱟᱲᱟᱭ ᱠᱟᱱᱟ ᱠᱚ᱾ ᱥᱤᱢ ᱯᱩᱴᱨᱟᱹ ᱪᱟᱹᱞᱩ ᱟᱠᱟᱱᱟ ᱦᱟᱱᱛᱮ ᱨᱮᱫᱚ᱾ ᱮ ᱦᱟᱛᱚᱢ, ᱥᱮᱛᱟᱭ ᱦᱚᱨᱦᱚ ᱟᱠᱟᱫ ᱢᱮ ᱱᱚᱛᱮ ᱨᱮ᱾ ᱦᱟᱛᱚᱢ᱾ ᱛᱟᱦᱮᱸ ᱞᱮᱱᱟ, ᱤᱧ ᱦᱮᱡ ᱮᱱ ᱠᱷᱟᱱ ᱚᱸᱰᱮ ᱫᱮᱡ ᱮᱱᱟ᱾ ᱱᱚᱰᱮ ᱪᱟᱭ ᱵᱮᱱᱟᱣ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱪᱟᱭ, ᱱᱚᱣᱟ ᱫᱚ ᱦᱩᱭᱩᱜ ᱠᱟᱱᱟ ᱨᱮᱰ ᱪᱟᱭ᱾ ᱪᱟᱭ, ᱪᱟᱭ᱾ ᱵᱟᱝ ᱟᱢ? ᱟᱢ? ᱮᱱᱟ ᱢᱟ, ᱤᱫᱤᱭᱟᱠᱚ ᱠᱟᱱᱟ, ᱚᱱᱛᱮ ᱢᱮᱱᱟᱜ ᱠᱚᱣᱟ ᱛᱟᱞᱮ᱾ ᱪᱟᱭ ᱧᱩ ᱦᱩᱭᱩᱜ ᱠᱟᱱᱟ ᱥᱮᱛᱟᱜ ᱨᱮ᱾ ᱟᱨ ᱱᱚᱛᱮ ᱨᱮᱫᱚ ᱪᱟ ᱧᱩ ᱠᱟᱱᱟ᱾ ᱪᱟ ᱧᱩ ᱦᱩᱭᱩᱜ ᱠᱟᱱᱟ, ᱪᱟ, ᱨᱮᱰ ᱪᱟᱭ᱾ ᱥᱩᱡᱚᱱ? ᱩᱱᱤ ᱫᱚ ᱡᱟᱹᱯᱤᱫ ᱟᱠᱟᱫ ᱜᱮᱭᱟᱭ᱾ ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱞᱮ ᱚᱲᱟᱜ ᱯᱮᱲᱟ ᱠᱚ ᱟᱹᱰᱤ ᱥᱚᱠᱛᱚ ᱠᱚ ᱦᱮᱡ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱱᱟᱯᱮ ᱵᱷᱤᱰᱤᱭᱳ ᱠᱚᱨᱮ᱾ ᱟᱨ ᱛᱮᱦᱮᱧ ᱫᱚ ᱱᱟᱦᱟᱜ ᱢᱤᱫᱴᱟᱝ ᱯᱨᱳᱜᱨᱟᱢ ᱢᱮᱱᱟᱜᱼᱟ, ᱚᱱᱟ ᱫᱚ ᱞᱟᱥᱴ ᱨᱮᱧ ᱞᱟᱹᱭ ᱟᱯᱮᱭᱟ ᱪᱮᱫ ᱯᱨᱳᱜᱨᱟᱢ ᱛᱟᱞᱮ ᱢᱮᱱᱟᱜᱼᱟ᱾ ᱟᱨ ᱟᱯᱮ ᱦᱚᱸ ᱱᱟᱦᱟᱜ ᱧᱮᱞ ᱠᱟᱛᱮ ᱯᱮ ᱵᱟᱲᱟᱭ ᱫᱟᱲᱮᱭᱟᱜ ᱠᱟᱱ ᱜᱮᱭᱟ ᱱᱟᱦᱟᱜ ᱪᱮᱫ ᱠᱚ ᱯᱨᱳᱜᱨᱟᱢ ᱦᱩᱭᱩᱜ ᱠᱟᱱᱟ᱾ ᱟᱨ ᱱᱚᱛᱮ ᱨᱮ ᱧᱮᱞ ᱞᱮᱯᱮ᱾ ᱦᱳᱭ, ᱟᱨ ᱱᱚᱛᱮ ᱨᱮ ᱦᱟᱛᱚᱢ, ᱱᱚᱛᱮ ᱨᱮ ᱦᱟᱛᱚᱢ, ᱟᱨ ᱱᱩᱭ ᱫᱚ ᱱᱟᱦᱟᱜ ᱢᱟᱢᱟ ᱵᱩᱰᱷᱤ ᱠᱟᱱᱟᱭ, ᱢᱟᱢᱟ ᱟᱭᱳ ᱠᱟᱱᱟᱭ ᱱᱟᱦᱟᱜ ᱱᱩᱭ ᱫᱚ᱾ ᱟᱨ ᱱᱚᱛᱮ ᱨᱮ ᱫᱟᱹᱭ ᱠᱟᱱᱟᱭ ᱱᱩᱭ ᱫᱚ᱾ ᱪᱮᱫ ᱞᱮ ᱢᱮᱱᱟᱜ ᱠᱚᱣᱟ ᱡᱚᱛᱚ ᱟᱹᱰᱤ ᱥᱟᱸᱜᱮ ᱟᱨᱦᱚᱸ᱾ ᱚᱱᱟ ᱤᱭᱟᱹ ᱠᱷᱟᱱ ᱫᱚ, ᱨᱚᱜᱚᱲ ᱠᱷᱟᱱ ᱫᱚ᱾ ᱢᱟ ᱫᱩᱲᱩᱵ ᱯᱮ᱾ ᱚᱱᱟᱜᱤᱧ ᱢᱮᱛᱟᱭ ᱠᱟᱱᱟ᱾ ᱚᱲᱟᱜ ᱦᱟᱛᱟᱲ ᱟᱹᱨᱩᱵ ᱠᱚ ᱦᱤᱡᱩᱜ ᱫᱚ ᱱᱟᱦᱟᱜ᱾ ᱵᱟᱵᱚ ᱟᱹᱨᱩᱵ ᱞᱮᱠᱚ ᱠᱷᱟᱱ ᱫᱚ ᱠᱚ ᱵᱚᱞᱚᱱᱟ ᱱᱟᱦᱟᱜ᱾ ᱦᱟᱱᱛᱮ ᱨᱮ ᱠᱚ ᱫᱟᱨᱟ ᱦᱟᱛᱟᱲ᱾ ᱤᱱᱟᱹᱜ ᱛᱮᱜᱮ ᱦᱟᱸᱰᱮ ᱵᱚ ᱦᱩᱨᱩ ᱦᱩᱨᱩ ᱜᱚᱫ ᱠᱮᱫᱮ ᱛᱮᱜᱮ᱾ ᱦᱩᱨᱩ ᱦᱩᱨᱩ ᱵᱚ ᱥᱚᱡᱷᱮᱭᱟ᱾ ᱢᱮᱠᱟᱯ ᱪᱟᱹᱞᱩ ᱟᱠᱟᱱᱟ ᱱᱚᱛᱮ ᱨᱮ᱾ ᱟᱨ ᱱᱚᱛᱮ ᱨᱮ ᱟᱫᱷᱟ ᱥᱟᱹᱲᱤ ᱠᱚᱨᱮ ᱠᱚ ᱠᱟᱹᱴᱤᱡ ᱴᱷᱤᱠ ᱡᱚᱜᱮᱜᱼᱟ ᱠᱚ᱾ ᱟᱨ ᱤᱧᱟᱹᱜ ᱞᱩᱠ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱟᱹᱠᱤᱡ ᱵᱟᱭ ᱠᱚᱨᱟᱣ ᱠᱟᱱᱟ᱾ ᱛᱚ ᱱᱤᱛᱚᱜ ᱫᱚ ᱱᱟᱦᱟᱜ ᱦᱟᱺᱰᱤ ᱠᱚ ᱟᱹᱜᱩᱭᱮᱫᱼᱟ ᱠᱚ ᱱᱚᱛᱮ᱾ ᱵᱷᱤᱛᱟᱹᱨ ᱦᱟᱱᱛᱮ ᱨᱮ᱾ ᱦᱟᱱᱛᱮ ᱦᱟᱺᱰᱤ ᱠᱚᱠᱚ ᱤᱫᱤᱭᱟ ᱛᱟᱞᱮ᱾ ᱦᱳᱭ, ᱦᱳᱭ, ᱟᱹᱵᱤᱱ ᱦᱚᱸᱧ ᱯᱷᱳᱴᱳ ᱠᱟᱵᱤᱱ ᱠᱟᱱᱟ᱾ ᱦᱳᱭ ᱛᱚ, ᱦᱟᱱᱛᱮ ᱨᱮ ᱵᱷᱤᱛᱟᱹᱨ ᱢᱟ ᱛᱟᱵᱚᱱ ᱟᱨ ᱱᱟᱛᱮ ᱨᱮᱠᱤᱱ ᱟᱹᱜᱩᱭᱮᱫᱼᱟ ᱦᱟᱺᱰᱤ ᱴᱩᱠᱩᱡ᱾ ᱵᱟᱦ, ᱯᱷᱳᱴᱳ ᱥᱩᱴ᱾ ᱡᱷᱟᱯᱥᱟ ᱜᱮ ᱧᱮᱞᱚᱜ ᱠᱟᱱ ᱫᱚ᱾ ᱯᱷᱳᱴᱳ ᱥᱩᱴ ᱦᱩᱭᱩᱜ ᱠᱟᱱᱟ, ᱦᱟᱱᱛᱮ ᱨᱮ ᱧᱮᱞ ᱫᱟᱲᱮᱭᱟᱜ ᱠᱟᱱᱟ ᱯᱮ᱾ ᱟᱨ ᱯᱩᱨᱟᱹ ᱨᱮᱰᱤ ᱴᱷᱤᱠ ᱟᱠᱟᱱᱟᱞᱮ᱾ ᱱᱤᱛᱚᱜ ᱫᱚ ᱱᱟᱦᱟᱜ ᱤᱱᱛᱤᱡᱟᱨ ᱟᱠᱟᱫ ᱠᱚᱣᱟ ᱱᱟᱦᱟᱜ ᱞᱮ, ᱛᱟᱺᱜᱤ ᱟᱠᱟᱫ ᱠᱚᱣᱟᱞᱮ ᱯᱮᱲᱟ ᱠᱚ ᱛᱟᱞᱮ᱾ ᱟᱹᱣᱨᱤ ᱠᱚ ᱦᱮᱡ ᱥᱮᱴᱮᱨᱚᱜᱼᱟ ᱱᱟᱦᱟᱜ᱾ ᱟᱨ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱡᱚᱛᱚ ᱦᱚᱲ ᱱᱟᱦᱟᱜ ᱞᱮ ᱛᱤᱸᱜᱩ ᱪᱟᱵᱟ ᱟᱠᱟᱱᱟ ᱱᱚᱰᱮ᱾ ᱥᱟᱹᱲᱤ ᱛᱤᱧ ᱵᱟᱭ ᱧᱮᱞᱚᱜ ᱠᱟᱱᱟ, ᱱᱚᱛᱮ ᱡᱚᱠᱷᱚᱱ ᱢᱟ ᱛᱚ᱾ ᱟᱵᱚ ᱫᱚ ᱱᱚᱣᱟ ᱨᱮᱰᱤ ᱨᱮᱫᱚ᱾ ᱱᱚᱛᱮ ᱨᱮ ᱠᱟᱹᱴᱤᱡ ᱯᱷᱳᱴᱳ ᱥᱩᱴ ᱠᱚ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱯᱮ᱾ ᱡᱚᱛᱚ ᱢᱮᱱᱟᱜ ᱞᱮᱭᱟ ᱱᱟᱜ, ᱦᱟᱛᱚᱢ ᱠᱚ ᱢᱮᱱᱟᱜ ᱞᱮᱭᱟ, ᱟᱨ ᱱᱟᱦᱟᱜ ᱤᱧ ᱠᱷᱚᱱ ᱦᱩᱰᱤᱧ ᱵᱤᱴᱤ ᱢᱮᱱᱟᱭᱟ, ᱢᱟᱢᱟ ᱟᱭᱳ ᱢᱮᱱᱟᱭᱟ, ᱟᱨ ᱵᱤᱴᱤ ᱱᱟᱦᱟᱜ ᱢᱮᱱᱟᱭᱟ ᱛᱟᱞᱮ ᱱᱟᱦᱟᱜ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱡᱚᱛᱚ ᱯᱷᱳᱴᱳ ᱥᱩᱴ᱾ ᱫᱮᱞᱮ ᱧᱮᱞᱟ ᱠᱚ᱾ ᱦᱟᱛᱚᱢᱮ ᱧᱮᱞ ᱞᱟᱹᱜᱤᱫ, ᱦᱟᱯᱮ, ᱦᱟᱯᱮ, ᱤᱧ ᱯᱷᱩᱞ ᱧᱮᱞ ᱦᱚᱪᱚᱭᱟᱢ ᱠᱟᱱᱟ ᱯᱷᱳᱴᱳ᱾ ᱢᱟ, ᱫᱮᱠᱷᱟ ᱡᱚᱜᱚᱜ ᱢᱮ ᱱᱚᱛᱮ, ᱱᱩᱭ ᱯᱩᱨᱟᱹ ᱛᱮᱞᱮ ᱪᱷᱩᱴᱟᱹᱣ ᱠᱟᱱᱟᱭ ᱛᱮᱦᱮᱧ ᱫᱚ᱾ ᱫᱟᱠᱟ ᱠᱚᱢ ᱡᱚᱢ ᱟᱠᱟᱫ ᱪᱮ ᱵᱟᱝ? ᱫᱮᱞᱟᱧ ᱮᱢ ᱡᱚᱢᱟ᱾ ᱦᱮᱸ? ᱡᱚᱢ ᱟᱠᱟᱫ ᱟᱢ? ᱵᱟᱠᱷᱟᱱ ᱫᱚᱞᱮ ᱦᱟᱺᱰᱤ ᱠᱚ ᱠᱟᱹᱢᱤ ᱠᱟᱱ ᱫᱚ᱾ ᱱᱚᱰᱮ ᱩᱛᱩ ᱠᱚ ᱫᱟᱠᱟ ᱠᱚ ᱪᱚᱸᱫᱟ ᱦᱩᱭ ᱠᱟᱱᱟ, ᱱᱚᱣᱟ ᱯᱟᱥᱴᱟ ᱨᱮ ᱧᱮᱞ ᱫᱟᱲᱮᱭᱟᱜ ᱠᱟᱱᱟ ᱯᱮ᱾ ᱚᱠᱟᱭᱮᱱ ᱪᱚ ᱟᱨ ᱠᱚ ᱜᱩᱨᱩ ᱠᱚᱫᱚ ᱵᱟᱹᱱᱩᱜ ᱠᱚᱣᱟ᱾ ᱱᱚᱰᱮ ᱛᱟᱦᱞᱮ ᱯᱩᱨᱟᱹ ᱢᱮᱱᱟᱜ ᱠᱚᱣᱟ ᱱᱩᱠᱩ᱾ ᱞᱟᱭᱚ ᱧᱮᱞ ᱫᱟᱲᱮᱭᱟᱜ ᱠᱟᱱᱟ ᱯᱮ᱾ ᱪᱩᱵᱟᱹᱜ ᱮᱱ ᱦᱤᱞᱳᱜ᱾ ᱥᱚᱠᱛᱚ ᱫᱷᱟᱨᱟ ᱞᱟᱸᱫᱟᱭ ᱢᱮ ᱵᱟᱪᱮ, ᱵᱮᱥ ᱫᱷᱟᱨᱟᱢ ᱧᱮᱞᱚᱜᱼᱟ᱾ ᱯᱷᱳᱴᱳ ᱠᱮᱢᱮᱨᱟ ᱢᱮᱱ ᱱᱚᱛᱮ ᱨᱮ ᱢᱮᱱᱟᱭᱟ ᱛᱟᱞᱮ᱾ ᱦᱟᱭ ᱴᱟ, ᱢᱚ ᱵᱮᱵᱤ ᱟᱥᱤᱞᱟ᱾ ᱦᱚᱯᱚᱱ ᱦᱚᱯᱚᱱᱤᱡ ᱵᱮᱵᱤ ᱧᱮᱞ ᱫᱟᱲᱮᱭᱟᱭ ᱠᱟᱱᱟ ᱯᱮ, ᱥᱩᱭᱴᱤ᱾ ᱪᱮᱫ ᱮᱢ ᱡᱚᱢᱮᱜᱼᱟ ᱢᱟ? ᱪᱮᱫ ᱮᱢ ᱡᱚᱢᱮᱜᱼᱟ? ᱠᱮᱠ᱾ ᱠᱮᱠ ᱠᱟᱱᱟ ᱦᱚᱸ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱯᱩᱨᱟᱹ ᱯᱷᱳᱴᱳ ᱥᱩᱴ ᱪᱟᱹᱞᱩ ᱟᱠᱟᱱᱟ ᱱᱟᱦᱟᱜ᱾ ᱮᱠᱪᱩᱭᱮᱞᱤ ᱱᱚᱝᱠᱟ ᱜᱮ ᱢᱮᱱᱟᱜ ᱞᱮᱭᱟ ᱥᱮ, ᱮᱱᱠᱷᱟᱱ ᱯᱷᱳᱴᱳ ᱠᱚᱞᱮ ᱨᱟᱠᱟᱵ ᱵᱟᱲᱟ ᱠᱟᱱᱟ, ᱟᱹᱣᱨᱤ ᱠᱚ ᱦᱤᱡᱩᱜᱼᱟ, ᱛᱚ ᱚᱱᱟ ᱠᱷᱟᱹᱛᱤᱨ ᱱᱚᱛᱮ ᱨᱮ ᱛᱤᱸᱜᱩ ᱵᱟᱲᱟ ᱠᱟᱛᱮ ᱯᱷᱳᱴᱳ ᱠᱚᱞᱮ ᱨᱟᱠᱟᱵ ᱦᱟᱛᱟᱲᱚᱜ ᱠᱟᱱᱟ ᱱᱟᱦᱟᱜ᱾ ᱧᱮᱞ ᱡᱚᱜ ᱢᱮ, ᱡᱷᱟᱠᱟᱥ ᱠᱩᱲᱤ ᱛᱟᱞᱮ ᱫᱟᱹᱲ ᱠᱮᱜᱼᱟ᱾ ᱦᱚᱞᱚᱝ ᱛᱟᱞᱮ ᱱᱚᱜᱼᱚᱭ ᱧᱮᱞ ᱞᱮᱴᱚ ᱡᱚᱠᱷᱟᱨ ᱦᱚᱞᱚᱝ ᱱᱚᱣᱟ ᱫᱚ ᱤᱫᱤ ᱦᱩᱭᱩᱜ ᱠᱟᱱᱟ᱾ ᱩᱠᱩᱨᱤᱡ ᱦᱩᱭᱱᱟ? ᱦᱟᱯᱮ ᱵᱷᱟᱹᱭ, ᱛᱤᱱᱟᱹᱜ ᱰᱷᱮᱨ? ᱪᱟᱵᱟᱭᱮᱱᱟ ᱪᱮ? ᱡᱚᱛᱚᱧ ᱪᱟᱵᱟ ᱠᱟᱜᱼᱟ? ᱫᱩᱞ ᱪᱟᱵᱟ ᱠᱟᱜ ᱢᱮ᱾ ᱚᱱᱟ ᱯᱮᱯᱟᱨ ᱥᱚᱸᱜᱮ ᱨᱟᱠᱟᱵ ᱢᱮ ᱥᱮ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱯᱚᱱᱤᱨ ᱢᱮᱱᱟᱜᱼᱟ ᱱᱚᱛᱮ ᱨᱮ᱾ ᱟᱨ ᱱᱤᱛᱚᱜ ᱱᱟᱦᱟᱜ ᱱᱚᱛᱮ ᱨᱮ ᱩᱛᱩ ᱦᱩᱭᱩᱜ ᱠᱟᱱᱟ ᱯᱚᱱᱤᱨ ᱱᱚᱰᱮ᱾ ᱠᱮᱯᱥᱤᱠᱟᱢ ᱢᱮᱱᱟᱜᱼᱟ᱾ ᱚᱱᱟ ᱦᱤᱡᱩᱜ ᱞᱟᱹᱜᱤᱫ ᱠᱚ ᱣᱮᱴ ᱟᱠᱟᱫ ᱠᱚᱣᱟᱞᱮ ᱯᱮ᱾ ᱟᱨ ᱥᱮᱴᱮᱨ ᱟᱠᱟᱱᱟ ᱠᱚ ᱛᱟᱨᱟᱱᱟ ᱠᱚ ᱥᱮᱫ᱾ ᱟᱨ ᱱᱤᱛᱚᱜ ᱱᱟᱦᱟᱜ ᱛᱟᱞᱮ ᱯᱩᱨᱟᱹ ᱯᱮᱲᱟ ᱠᱚ ᱱᱟᱦᱟᱜ ᱯᱩᱨᱟᱹ ᱦᱮᱡ ᱥᱮᱴᱮᱨ ᱟᱠᱟᱱᱟ ᱱᱟᱦᱟᱜ ᱠᱚ ᱚᱲᱟᱜ ᱛᱮ᱾ ᱟᱨ ᱢᱟᱲᱟᱝ ᱟᱜ ᱵᱷᱤᱰᱤᱭᱳ ᱠᱚᱨᱮ ᱱᱟᱦᱟᱜ ᱯᱮ ᱧᱮᱞ ᱟᱠᱟᱜᱼᱟ, ᱡᱟᱸᱜᱟ ᱫᱟᱜ ᱠᱚᱫᱚ ᱢᱟᱲᱟᱝ ᱨᱮ ᱱᱟᱦᱟᱜ ᱟᱹᱨᱩᱵ ᱦᱩᱭ ᱟᱠᱟᱱᱟ᱾ ᱢᱟᱲᱟᱝ ᱟᱜ ᱵᱞᱚᱜ ᱵᱷᱤᱰᱤᱭᱳ ᱨᱮ ᱱᱟᱦᱟᱜ ᱤᱧ ᱫᱮᱠᱷᱟᱣ ᱟᱠᱟᱫ ᱚᱱᱟ ᱫᱚ, ᱟᱨ ᱱᱚᱣᱟ ᱫᱚ ᱱᱟᱦᱟᱜ ᱥᱮᱠᱮᱱᱰ ᱟᱜ ᱵᱞᱚᱜ ᱵᱷᱤᱰᱤᱭᱳ ᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ᱾ ᱟᱨ ᱚᱠᱚᱭ ᱠᱚ ᱱᱟᱦᱟᱜ ᱚᱱᱟ ᱡᱟᱸᱜᱟ ᱟᱹᱨᱩᱵ ᱨᱮᱱᱟᱜ ᱵᱞᱚᱜ ᱵᱷᱤᱰᱤᱭᱳ ᱠᱚ ᱵᱟᱯᱮ ᱧᱮᱞ ᱟᱠᱟᱜᱼᱟ, ᱛᱚ ᱟᱹᱞᱤᱧᱟᱜ ᱞᱤᱝᱠ ᱰᱤᱥᱠᱨᱤᱯᱥᱚᱱ ᱨᱮ ᱱᱟᱦᱟᱜ ᱤᱧ ᱮᱢ ᱠᱟᱜᱼᱟ, ᱚᱱᱟ ᱟᱯᱮ ᱯᱮ ᱧᱮᱞ ᱫᱟᱲᱮᱭᱟᱜᱼᱟ ᱱᱟᱦᱟᱜ ᱚᱸᱰᱮ ᱠᱷᱚᱱᱟᱜ᱾ ᱟᱨ ᱚᱱᱟ ᱵᱞᱚᱜ ᱵᱷᱤᱰᱤᱭᱳ ᱨᱮ ᱱᱟᱦᱟᱜ ᱱᱤᱢᱟᱹᱭ ᱦᱮᱢᱵᱨᱚᱢ ᱛᱟᱹᱠᱤᱱ ᱱᱟᱦᱟᱜ ᱠᱤᱱ ᱠᱚᱢᱮᱱᱴ ᱟᱠᱟᱜᱼᱟ, ᱛᱚ ᱚᱱᱟ ᱠᱚᱢᱮᱱᱴ ᱜᱮ ᱱᱟᱦᱟᱜ ᱤᱧ ᱯᱟᱲᱦᱟᱣ ᱟᱸᱡᱚᱢ ᱟᱵᱚ ᱠᱟᱱᱟ, ᱪᱮᱫ ᱞᱮᱠᱟ ᱱᱟᱦᱟᱜ ᱠᱤᱱ ᱠᱚᱢᱮᱱᱴ ᱟᱠᱟᱜᱼᱟ᱾ ᱡᱚᱛᱚᱣᱟᱜ ᱜᱮ ᱴᱷᱤᱠ ᱜᱮᱭᱟ, ᱟᱹᱰᱤ ᱱᱟᱯᱟᱭ ᱜᱮᱭᱟ, ᱛᱚᱵᱮ ᱪᱚᱯᱚᱞ ᱟᱹᱰᱤ ᱡᱷᱟᱹᱞ ᱨᱮᱯᱮ ᱛᱩᱫ ᱦᱚᱪᱚ ᱠᱮᱫ ᱠᱚᱣᱟ᱾ ᱟᱹᱨᱩᱵ ᱠᱟᱛᱮ ᱡᱟᱸᱜᱟ ᱟᱨᱦᱚᱸ ᱚᱡᱽᱨᱟᱭᱮᱱ ᱛᱟᱠᱚᱣᱟ᱾ ᱤᱠᱷᱟᱹᱱ ᱡᱟᱸᱜᱟ ᱟᱹᱨᱩᱵ ᱠᱟᱛᱮ ᱪᱮᱫ ᱯᱷᱟᱭᱫᱟ? ᱚᱱᱠᱟ ᱱᱟᱦᱟᱜ ᱠᱤᱱ ᱠᱚᱢᱮᱱᱴ ᱟᱠᱟᱜᱼᱟ᱾ ᱛᱚ ᱟᱹᱠᱤᱱᱟᱜ ᱠᱚᱢᱮᱱᱴ ᱨᱮᱱᱟᱜ ᱛᱮᱞᱟ ᱜᱮ ᱱᱟᱦᱟᱜ ᱞᱤᱧ ᱮᱢᱟ ᱠᱤᱱᱟ᱾ ᱛᱚ ᱚᱱᱟ ᱢᱟ ᱵᱟᱹᱞᱤᱧ ᱵᱟᱲᱟᱭᱟ ᱟᱠᱚ ᱥᱮᱫ ᱪᱮᱫ ᱞᱮᱠᱟ ᱛᱟᱠᱚ ᱱᱤᱭᱚᱢ᱾ ᱛᱚ ᱟᱞᱮ ᱥᱮᱫᱟᱜ ᱱᱤᱭᱚᱢ ᱫᱚ ᱱᱟᱦᱟᱜ ᱱᱚᱝᱠᱟ, ᱡᱩᱫᱤ ᱫᱤᱥᱚᱢ ᱯᱮᱲᱟ ᱠᱚᱠᱚ ᱦᱤᱡᱩᱜ ᱠᱷᱟᱱ ᱫᱚ ᱢᱟᱲᱟᱝ ᱨᱮ ᱠᱩᱞᱦᱤ ᱨᱮ ᱡᱟᱸᱜᱟ ᱫᱟᱜ ᱫᱚᱠᱚ ᱟᱹᱨᱩᱵ ᱠᱚᱣᱟ᱾ ᱟᱨ ᱚᱱᱟ ᱟᱹᱨᱩᱵ ᱦᱩᱭ ᱠᱟᱛᱮ ᱫᱚ ᱚᱱᱟ ᱪᱚᱯᱚᱞ ᱡᱟᱦᱟᱸ ᱠᱚ ᱛᱩᱫ ᱠᱟᱜᱼᱟ, ᱚᱱᱟ ᱫᱚ ᱢᱤᱫᱴᱟᱝ ᱵᱚᱨᱟ ᱨᱮᱠᱚ ᱥᱟᱸᱵᱟᱣᱟ᱾ ᱠᱩᱲᱤᱭᱟᱜ ᱫᱚ ᱢᱤᱫᱴᱟᱝ ᱵᱚᱨᱟ ᱨᱮ, ᱠᱚᱲᱟᱣᱟᱜ ᱢᱤᱫᱴᱟᱝ ᱵᱚᱨᱟ ᱨᱮ᱾ ᱟᱞᱮ ᱥᱮᱫ ᱫᱚ ᱚᱱᱠᱟ ᱠᱚ ᱠᱚᱨᱟᱣᱟ, ᱟᱨ ᱟᱯᱮ ᱥᱮᱫ ᱚᱠᱟ ᱞᱮᱠᱟ ᱱᱟᱦᱟᱜ ᱠᱚ ᱠᱚᱨᱟᱣᱟ, ᱚᱱᱟ ᱫᱚ ᱵᱟᱹᱞᱤᱧ ᱵᱟᱰᱟᱭᱟ᱾ ᱟᱨ ᱚᱱᱟ ᱟᱹᱨᱩᱵ ᱵᱟᱲᱟ ᱠᱟᱛᱮᱫ ᱚᱲᱟᱜ ᱥᱮᱫ ᱡᱟᱦᱟᱸ ᱠᱚ ᱵᱚᱞᱚᱱ ᱠᱟᱱᱟ, ᱵᱤᱱ ᱢᱮᱱᱮᱫᱼᱟ ᱜᱤᱛᱤᱞ ᱨᱮ ᱚᱡᱽᱨᱟᱜ ᱠᱟᱱᱟ ᱛᱟᱠᱚ ᱡᱟᱸᱜᱟ, ᱟᱨᱦᱚᱸ ᱵᱚᱞᱚ ᱠᱟᱛᱮᱫ ᱟᱨ ᱫᱚᱲᱦᱟ ᱡᱟᱦᱟᱸ ᱧᱮᱧᱮᱞ ᱱᱟᱦᱟᱜ ᱠᱚ ᱦᱮᱡ ᱟᱠᱟᱱᱟ, ᱡᱟᱦᱟᱸᱭ ᱦᱚᱨᱚᱜ ᱪᱤᱱᱦᱟᱹ ᱱᱟᱦᱟᱜ ᱠᱚ ᱦᱮᱡ ᱟᱠᱟᱱᱟ, ᱩᱱᱤᱜᱮ ᱱᱟᱦᱟᱜ ᱟᱨ ᱫᱚᱲᱦᱟ ᱚᱱᱟ ᱡᱟᱸᱜᱟ ᱫᱟᱜ ᱟᱹᱨᱩᱵ ᱡᱚᱠᱷᱟ ᱫᱚ ᱫᱟᱜ ᱫᱚᱭ ᱚᱰᱚᱠ ᱟᱠᱚᱣᱟ᱾ ᱛᱚ ᱚᱱᱟ ᱫᱟᱜ ᱛᱮᱜᱮ ᱟᱨ ᱫᱚᱲᱦᱟ ᱱᱟᱦᱟᱜ ᱚᱲᱟᱜ ᱵᱷᱤᱛᱨᱤ ᱨᱮ ᱵᱚᱞᱚ ᱠᱟᱛᱮᱫ ᱠᱚ ᱟᱹᱨᱩᱵᱚᱜᱼᱟ ᱠᱚ, ᱡᱟᱦᱟᱸ ᱠᱚ ᱡᱚᱦᱟᱨ ᱵᱟᱲᱟ ᱟᱠᱚᱣᱟ ᱚᱱᱟ ᱫᱟᱜ ᱠᱚ ᱚᱰᱚᱠ ᱠᱟᱛᱮᱫ᱾ ᱛᱚ ᱚᱱᱟᱜᱮ ᱱᱟᱦᱟᱜ ᱟᱞᱮ ᱥᱮᱫ ᱫᱚ ᱱᱚᱝᱠᱟ ᱠᱚ ᱠᱚᱨᱟᱣᱟ, ᱟᱯᱮ ᱥᱮᱫ ᱚᱠᱟ ᱞᱮᱠᱟ ᱱᱟᱦᱟᱜ ᱠᱚ ᱠᱚᱨᱟᱣᱟ ᱚᱱᱟ ᱢᱟ ᱵᱟᱹᱞᱤᱧ ᱵᱟᱰᱟᱭᱟ᱾ ᱛᱚ ᱚᱱᱟᱜᱮ ᱱᱟᱦᱟᱜ ᱟᱹᱵᱤᱱᱟᱜ ᱠᱚᱢᱮᱱᱴ ᱨᱮᱱᱟᱜ ᱛᱮᱞᱟ᱾ ᱟᱨ ᱱᱤᱛᱚᱝ ᱡᱟᱸᱜᱟ ᱫᱟᱜ ᱠᱚ ᱟᱹᱨᱩᱵ ᱮᱱᱟ ᱱᱟᱦᱟᱜ ᱞᱤᱧ, ᱮᱢᱟᱜ ᱞᱤᱧᱟ ᱠᱚ᱾ ᱟᱨ ᱱᱤᱛᱚᱝ ᱟᱹᱞᱤᱧ ᱞᱤᱧ ᱫᱩᱲᱩᱵ ᱟᱠᱟᱱᱟ᱾ ᱮᱠᱪᱩᱭᱮᱞᱤ ᱟᱞᱮ ᱥᱮᱫ ᱫᱚ ᱱᱩᱭ ᱫᱚ ᱱᱟᱦᱟᱜ ᱤᱨᱤᱞ ᱠᱩᱲᱤ ᱠᱟᱱᱟᱭ ᱛᱟᱹᱞᱤᱧ, ᱛᱚ ᱦᱤᱞᱤ ᱛᱟᱠᱚ ᱫᱚ ᱟᱠᱚ ᱥᱩᱨ ᱨᱮᱜᱮ ᱠᱚ ᱫᱩᱲᱩᱵ ᱠᱚᱜᱼᱟ ᱠᱚ, ᱢᱟᱱᱮ ᱥᱟᱶᱛᱮ᱾ ᱟᱨ ᱚᱱᱟᱜᱮ ᱱᱟᱦᱟᱜ ᱱᱚᱰᱮ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱯᱮ ᱱᱟᱦᱟᱜ ᱦᱚᱨᱚᱜ ᱪᱤᱱᱦᱟᱹ ᱵᱟᱠᱷᱨᱟ ᱱᱟᱦᱟᱜ ᱟᱨ ᱱᱤᱛᱚᱝ ᱱᱟᱦᱟᱜ ᱥᱴᱟᱨᱴᱚᱜ ᱞᱟᱹᱜᱤᱫ ᱱᱟᱦᱟᱜ᱾ ᱛᱚ ᱢᱟᱲᱟᱝ ᱥᱮᱫ ᱱᱟᱦᱟᱜ ᱛᱟᱵᱚᱱ ᱱᱚᱝᱠᱟ ᱜᱮ ᱵᱞᱚᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱯᱮ ᱛᱟᱵᱚ ᱟᱨ ᱧᱮᱞ ᱯᱮ ᱱᱟᱦᱟᱜ ᱛᱟᱵᱚ ᱢᱟᱲᱟᱝ ᱥᱮᱫ᱾ ᱟᱨ ᱱᱤᱛᱚᱜ ᱱᱟᱦᱟᱜ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱩᱞ ᱰᱷᱟᱹᱨᱣᱟᱹ ᱟᱨ ᱫᱟᱜ ᱛᱮ ᱱᱟᱦᱟᱜ ᱛᱤᱨᱯᱤ ᱵᱟᱲᱟ ᱦᱩᱭ ᱠᱟᱛᱮ ᱱᱟᱦᱟᱜ ᱱᱤᱛᱚᱝ ᱟᱭᱳ ᱛᱟᱹᱠᱤᱱ ᱱᱟᱦᱟᱜ ᱱᱚᱛᱮ ᱨᱮ ᱥᱟᱹᱲᱤ ᱠᱤᱱ ᱮᱢᱟᱫᱮᱭᱟ ᱤᱨᱤᱞ ᱠᱩᱲᱤ ᱛᱟᱹᱠᱤᱱ᱾ ᱟᱨ ᱱᱤᱛᱚᱜ ᱱᱟᱦᱟᱜ ᱚᱱᱟ ᱪᱮᱧᱡᱽ ᱵᱟᱠᱷᱨᱟ ᱱᱟᱦᱟᱜ ᱚᱲᱟᱜ ᱥᱮᱱ ᱱᱟᱦᱟᱜ ᱞᱤᱧ ᱥᱮᱱᱚᱜ ᱠᱟᱱᱟ᱾ ᱛᱚ ᱱᱮᱠᱥᱴ ᱵᱞᱚᱜ ᱵᱷᱤᱰᱤᱭᱳ ᱱᱟᱦᱟᱜ ᱛᱟᱺᱜᱤ ᱨᱮ ᱛᱟᱦᱮᱱ ᱯᱮ, ᱦᱤᱡᱩᱜᱼᱟ ᱱᱟᱦᱟᱜ ᱞᱚᱜᱚᱱ ᱜᱮ᱾